ᱤᱧ ᱵᱟᱲᱟᱭ ᱫᱟᱲᱮᱭᱟᱜ ᱠᱟᱱ ᱜᱮᱭᱟ, ᱱᱚᱣᱟ ᱵᱟᱡᱟᱨ ᱛᱟᱞᱟ ᱯᱟᱠᱟ ᱚᱲᱟᱜ ᱱᱟᱥᱮᱱᱟᱜ ᱩᱰᱟᱹᱣ ᱩᱰᱟᱹᱣ ᱵᱩᱡᱷᱟᱹᱣᱮᱫᱼᱟ᱾ ᱟᱞᱚᱢ ᱵᱷᱟᱹᱵᱤᱛᱚᱜᱼᱟ ᱭᱳ, ᱱᱚᱰᱮᱢ ᱛᱟᱦᱮᱸ ᱯᱟᱹᱨᱠᱟᱹᱣ ᱞᱮᱱᱠᱷᱟᱱ ᱡᱚᱛᱚᱱᱟᱜ ᱵᱷᱟᱹᱜᱤ ᱜᱮᱢ ᱵᱩᱡᱷᱟᱹᱣᱟ᱾ ᱵᱟᱵᱟ᱾ ᱟᱞᱚᱢ ᱵᱚᱛᱚᱨᱚᱜᱼᱟ, ᱟᱞᱚᱢ ᱞᱟᱡᱟᱣᱟ᱾ ᱟᱢᱟᱜ ᱚᱠᱟ ᱵᱮᱲᱟ ᱨᱮ ᱪᱮᱫ ᱛᱟᱢ ᱞᱟᱹᱠᱛᱤ, ᱟᱢ ᱛᱮᱫ ᱛᱮ ᱯᱟᱸᱡᱟ ᱡᱚᱝ ᱢᱮ, ᱟᱨ ᱵᱟᱝᱠᱷᱟᱱ ᱠᱚᱭ ᱠᱚᱢ, ᱠᱩᱞᱤ ᱠᱚᱢ᱾ ᱟᱢ ᱜᱮᱢ ᱦᱩᱭᱩᱜ ᱠᱟᱱᱟ ᱱᱚᱣᱟ ᱚᱲᱟᱜ ᱨᱤᱱ ᱢᱟᱨᱟᱝ ᱵᱟᱹᱦᱩ ᱠᱤᱢᱤᱱ᱾ ᱵᱟᱵᱟ᱾ ᱞᱚᱠᱠᱷᱤ ᱨᱟᱱᱤ, ᱟᱢ ᱪᱮᱫ ᱜᱮᱢ ᱞᱟᱹᱭᱟ, ᱚᱱᱟᱜᱮ ᱱᱚᱣᱟ ᱚᱲᱟᱜ ᱛᱮ ᱥᱮᱴᱮᱨᱚᱜᱼᱟ ᱟᱨ ᱚᱱᱟᱜᱮ ᱦᱩᱭᱩᱜᱼᱟ᱾ ᱵᱟᱵᱟ᱾ ᱤᱧᱟᱹᱜ ᱟᱢ ᱪᱮᱛᱟᱱ ᱨᱮ ᱜᱟᱹᱦᱤᱨ ᱯᱟᱹᱛᱭᱟᱹᱣ ᱢᱮᱱᱟᱜᱼᱟ ᱭᱳ᱾ ᱱᱚᱣᱟ ᱚᱲᱟᱜ ᱨᱮᱱᱟᱜ ᱪᱟᱹᱵᱤ ᱡᱩᱫᱤ ᱟᱢᱟᱜ ᱛᱤ ᱪᱩᱯᱩᱫ ᱨᱮ ᱛᱟᱦᱮᱸ ᱞᱮᱱᱠᱷᱟᱱ, ᱱᱚᱣᱟ ᱜᱷᱟᱨᱚᱸᱡᱽ ᱨᱮᱱᱟᱜ ᱞᱟᱹᱣᱠᱟᱹ ᱫᱚ ᱞᱟᱸᱫᱟᱭ ᱞᱮᱠᱟ ᱞᱮᱜᱮᱢ ᱞᱮᱜᱮᱢ ᱮ ᱫᱟᱹᱲᱟ᱾ ᱵᱟᱵᱟ, ᱱᱩᱱᱟᱹᱜ ᱠᱩᱥᱤ ᱨᱟᱹᱥᱠᱟᱹ ᱤᱧᱟᱹᱜ ᱟᱧᱪᱟᱨ ᱠᱟᱹᱱᱤ ᱨᱮ ᱜᱚᱪᱷᱟ ᱯᱮᱨᱮᱡᱚᱜᱼᱟ ᱢᱮᱱᱛᱮ ᱤᱧ ᱫᱚ ᱠᱩᱠᱢᱩ ᱛᱮ ᱵᱟᱹᱧ ᱵᱷᱟᱹᱵᱤᱭᱟ ᱛᱟᱦᱮᱸᱫ᱾ ᱵᱟᱹᱦᱩ ᱭᱳ᱾ ᱱᱩᱱᱟᱹᱜ ᱢᱟᱨᱟᱝ ᱚᱲᱟᱜ, ᱱᱩᱱᱟᱹᱜ ᱱᱟᱯᱟᱭ ᱡᱟᱶᱟᱭ ᱪᱤᱛᱟᱹᱨ, ᱵᱚᱸᱜᱟ ᱥᱚᱢᱟᱱ ᱦᱚᱧᱦᱟᱨ ᱵᱟᱵᱟ, ᱞᱟᱸᱫᱟᱭ ᱞᱮᱠᱟᱱ ᱥᱩᱞᱩᱠ ᱜᱷᱟᱨᱚᱸᱡᱽ, ᱥᱟᱹᱨᱤᱜᱮ ᱤᱧ ᱫᱚ ᱠᱩᱠᱢᱩ ᱛᱮ ᱞᱮᱠᱟ ᱜᱤᱧ ᱵᱩᱡᱷᱟᱹᱣ ᱠᱮᱫᱟ᱾ ᱤᱧ ᱫᱚ ᱛᱮᱦᱮᱧ ᱟᱹᱰᱤ ᱠᱩᱥᱤ ᱵᱟᱵᱟ, ᱟᱹᱰᱤ ᱨᱟᱹᱥᱠᱟᱹ, ᱟᱹᱰᱤ ᱨᱟᱹᱥᱠᱟᱹ᱾ ᱚᱱᱟ ᱠᱷᱚᱱ ᱵᱟᱹᱲᱛᱤ ᱤᱧᱤᱧ ᱠᱩᱥᱤᱜ ᱠᱟᱱᱟ ᱭᱳ, ᱤᱧᱤᱧ ᱠᱩᱥᱤᱜ ᱠᱟᱱᱟ᱾ ᱪᱮᱫᱟᱜ ᱥᱮ ᱟᱢ ᱞᱮᱠᱟᱱ ᱵᱟᱹᱦᱩ ᱠᱤᱢᱤᱱᱤᱧ ᱧᱟᱢ ᱟᱠᱟᱫ ᱢᱮᱭᱟ᱾ ᱛᱮᱦᱮᱧ ᱱᱩᱭ ᱠᱤᱥᱟᱹᱬ ᱫᱷᱚᱨᱚᱢᱵᱤᱨ ᱢᱟᱨᱰᱤ ᱟᱹᱰᱤ ᱠᱩᱥᱤ ᱭᱳ, ᱟᱹᱰᱤ ᱠᱩᱥᱤ᱾ ᱥᱟᱹᱨᱤᱜᱮ ᱫᱟᱫᱟ, ᱛᱮᱦᱮᱧ ᱫᱚ ᱟᱢᱟᱜ ᱨᱟᱜ ᱦᱚᱢᱚᱨ ᱚᱬᱦᱮ ᱟᱢᱨᱮᱱ ᱢᱟᱨᱟᱝ ᱵᱩᱨᱩ ᱡᱟᱦᱮᱨ ᱟᱭᱳ ᱠᱤᱱ ᱟᱸᱡᱚᱢ ᱟᱠᱟᱫ ᱛᱟᱢᱟ᱾ ᱤᱧ ᱫᱚ ᱱᱚᱰᱮ ᱟᱹᱰᱤ ᱨᱟᱹᱥᱠᱟᱹ, ᱟᱹᱰᱤ ᱥᱩᱠ ᱨᱮ ᱢᱤᱱᱟᱹᱧᱟ ᱫᱟᱫᱟ, ᱟᱹᱰᱤ ᱥᱩᱠ ᱨᱮ᱾ ᱪᱮᱫ ᱪᱤᱠᱟᱹᱭᱮᱱᱟ ᱭᱳ? ᱪᱮᱫ ᱠᱷᱟᱹᱛᱤᱨ ᱵᱤᱱ ᱨᱟᱜ ᱮᱜᱼᱟ? ᱚ, ᱯᱟᱞᱮ ᱟᱢ ᱫᱟᱫᱟ ᱠᱟᱛᱷᱟ ᱠᱚᱢ ᱩᱭᱦᱟᱹᱨ ᱜᱚᱫ ᱠᱮᱜᱼᱟ᱾ ᱦᱚᱸ ᱵᱟᱵᱟ, ᱠᱟᱬᱟᱭᱮᱱ ᱫᱟᱫᱟ᱾ ᱚᱱᱛᱮ ᱪᱮᱫ ᱞᱮᱠᱟ ᱢᱮᱱᱟᱭᱟ, ᱪᱮᱫ ᱠᱚ ᱪᱤᱠᱟᱹᱭᱮᱫᱼᱟ, ᱚᱱᱟ ᱠᱟᱛᱷᱟ ᱜᱤᱧ ᱩᱭᱦᱟᱹᱨ ᱜᱚᱫ ᱠᱮᱜᱼᱟ᱾ ᱟᱢ ᱫᱚ ᱟᱞᱚᱢ ᱵᱷᱟᱹᱵᱤᱛᱚᱜᱼᱟ ᱭᱳ᱾ ᱩᱱᱤ ᱟᱢ ᱫᱟᱫᱟ ᱤᱧ ᱛᱮ ᱟᱢ ᱫᱚ ᱭᱳ, ᱫᱩ, ᱟᱢ ᱫᱚ ᱚᱱᱟ ᱨᱩᱢ ᱨᱮ ᱜᱤᱛᱤᱡ ᱡᱤᱨᱟᱹᱣ ᱦᱟᱛᱟᱲᱚᱜ ᱢᱮ᱾ ᱦᱚᱸ ᱵᱟᱵᱟ᱾ ᱧᱮᱞ ᱤᱱᱴᱟᱨᱮᱥᱴ ᱵᱟᱭ ᱦᱤᱡᱩᱜ ᱠᱟᱱᱟ, ᱚᱱᱟᱛᱮ ᱵᱷᱤᱰᱤᱭᱳ ᱛᱮᱭᱟᱨ ᱠᱟᱱᱟ᱾ ᱦᱮ ᱪᱚᱴ ᱪᱟᱸᱫᱚ, ᱟᱹᱵᱤᱱᱟᱜ ᱫᱟᱭᱟᱛᱮ ᱦᱚᱯᱚᱱ ᱠᱤᱢᱤᱱᱟᱜ ᱜᱷᱟᱨᱚᱸᱡᱽ ᱫᱚ ᱥᱩᱠ ᱛᱮ ᱥᱟᱶᱟᱨ ᱛᱮ ᱡᱤᱭᱚᱱ ᱫᱚᱦᱚ ᱛᱟᱹᱠᱤᱱ ᱵᱤᱱ᱾ You nonsense! ᱪᱮᱫ ᱪᱤᱠᱟᱹ ᱠᱟᱱᱟ ᱵᱟᱵᱟ? ᱦᱟᱱᱛᱮ ᱨᱮ ᱦᱚᱧᱦᱟᱨᱤᱧ ᱛᱟᱹᱠᱤᱱ ᱠᱤᱱ ᱦᱩᱨᱤ ᱟᱠᱟᱫ ᱟᱨ ᱟᱹᱵᱤᱱ ᱱᱚᱛᱮ ᱨᱮᱵᱤᱱ ᱠᱚᱭᱚᱜ ᱠᱟᱱᱟ᱾ ᱪᱮᱫ ᱪᱤᱠᱟᱹ ᱠᱟᱱᱟ ᱵᱟᱵᱟ? ᱪᱮᱫ ᱪᱤᱠᱟᱹ ᱠᱟᱱᱟ? ᱦᱟᱱᱠᱤ ᱛᱚ ᱦᱚᱧᱦᱟᱨᱤᱧ ᱛᱟᱹᱠᱤᱱ᱾ ᱟᱞᱟᱠ! ᱟᱨᱮ ᱚᱠᱟᱨᱮ ᱢᱮ? ᱩᱱᱤ ᱦᱚᱲ ᱫᱚ ᱵᱮᱜᱽᱨᱟ ᱪᱮᱫᱟᱜ ᱪᱮᱫ ᱠᱷᱟᱹᱛᱤᱨ ᱟᱢᱟᱜ ᱨᱩᱢ ᱵᱷᱤᱛᱤᱨ ᱛᱮ ᱵᱚᱞᱚ ᱦᱮᱡ ᱮᱱᱟ? ᱩᱱᱤ ᱥᱟᱞᱟᱜ ᱟᱢᱟᱜ ᱪᱮᱫ ᱥᱟᱹᱜᱟᱹᱭ ᱢᱮᱱᱟᱜ ᱛᱟᱢᱟ? ᱟᱨ ᱱᱚᱝᱠᱟ ᱞᱟᱹᱭ ᱢᱮ, ᱩᱱᱤ ᱥᱟᱞᱟᱜ ᱟᱢᱟᱜ ᱪᱮᱫ ᱥᱟᱹᱜᱟᱹᱭ ᱢᱮᱱᱟᱜ ᱛᱟᱢᱟ? ᱤᱧ ᱫᱚ ᱩᱱᱤ ᱦᱚᱲ ᱵᱟᱹᱧ ᱪᱤᱱᱦᱟᱹᱣ ᱠᱟᱫᱮ ᱥᱮ ᱵᱟᱹᱧ ᱵᱟᱲᱟᱭ ᱠᱟᱫᱮᱭᱟ᱾ ᱟᱨ ᱪᱮᱫ ᱠᱷᱟᱹᱛᱤᱨ ᱚᱱᱟ ᱨᱩᱢ ᱵᱷᱤᱛᱤᱨ ᱛᱮ ᱵᱚᱞᱚ ᱦᱮᱡ ᱞᱮᱱᱟ, ᱤᱧ ᱫᱚ ᱵᱟᱹᱧ ᱵᱟᱲᱟᱭᱟ, ᱵᱟᱹᱧ ᱵᱟᱲᱟᱭᱟ, ᱤᱧ ᱫᱚ ᱵᱟᱹᱧ ᱵᱟᱲᱟᱭᱟ, ᱵᱟᱹᱧ ᱵᱟᱲᱟᱭᱟ᱾ ᱱᱚᱣᱟ ᱵᱤᱞᱰᱤᱝ ᱨᱮ ᱱᱚᱰᱮ ᱨᱩᱢ ᱛᱟᱦᱮᱸ ᱛᱩᱞᱩᱡ ᱚᱠᱟ ᱨᱮᱦᱚᱸ ᱵᱟᱢ ᱵᱚᱞᱚ ᱠᱟᱛᱮ ᱟᱢᱟᱜ ᱨᱩᱢ ᱵᱷᱤᱛᱤᱨ ᱫᱚ ᱪᱮᱫᱟᱜ ᱪᱮᱫ ᱠᱷᱟᱹᱛᱤᱨ ᱵᱚᱞᱚ ᱞᱮᱱᱟ? ᱥᱟᱹᱨᱤ ᱠᱟᱛᱷᱟ ᱞᱟᱹᱭ ᱢᱮ, ᱩᱱᱤ ᱫᱚ ᱚᱠᱟ ᱠᱟᱱᱟ? ᱪᱮᱫᱟᱜ ᱪᱮᱫ ᱠᱷᱟᱹᱛᱤᱨ ᱟᱢᱟᱜ ᱨᱩᱢ ᱵᱷᱤᱛᱤᱨ ᱛᱮ ᱵᱚᱞᱚ ᱞᱮᱱᱟ? ᱩᱱᱤ ᱫᱚ ᱟᱢᱟᱜ ᱪᱮᱫ ᱥᱟᱹᱜᱟᱹᱭ ᱢᱮᱱᱟᱜ ᱛᱟᱢᱟ? ᱤᱧ ᱥᱟᱹᱨᱤ ᱠᱟᱛᱷᱟᱧ ᱞᱟᱹᱭᱟ, ᱩᱱᱤ ᱦᱚᱲ ᱫᱚ ᱚᱠᱚᱭ ᱠᱟᱱᱟ? ᱤᱧ ᱫᱚ ᱵᱟᱹᱧ ᱪᱤᱱᱦᱟᱹᱣ ᱠᱟᱫᱮᱭᱟ ᱥᱮ ᱵᱟᱹᱧ ᱵᱟᱲᱟᱭ ᱠᱟᱫᱮᱭᱟ᱾ ᱟᱨ ᱪᱮᱫ ᱠᱷᱟᱹᱛᱤᱨ ᱚᱱᱟ ᱨᱩᱢ ᱵᱷᱤᱛᱤᱨ ᱛᱮ ᱵᱚᱞᱚ ᱞᱮᱱᱟ, ᱤᱧ ᱫᱚ ᱵᱟᱹᱧ ᱵᱟᱲᱟᱭᱟ᱾ ᱢᱟᱥᱮ ᱤᱧ ᱥᱟᱹᱨᱤ ᱠᱟᱛᱷᱟᱧ ᱞᱟᱹᱭᱟ, ᱤᱧ ᱫᱚ ᱵᱟᱹᱧ ᱪᱤᱱᱦᱟᱹᱣ ᱠᱟᱫᱮᱭᱟ, ᱩᱱᱤ ᱫᱚ ᱵᱟᱹᱧ ᱯᱷᱟᱹᱜᱩᱱ, ᱤᱧᱟᱹᱜ ᱚᱱᱩᱢᱟᱱ ᱦᱩᱭᱩᱜ ᱠᱟᱱᱟ, ᱩᱱᱤ ᱫᱚ ᱢᱤᱫᱴᱟᱝ ᱠᱩᱢᱵᱽᱲᱩ ᱠᱟᱱᱟᱭ᱾ ᱟᱢᱟᱜ ᱨᱩᱢ ᱫᱚ ᱱᱚᱣᱟ ᱠᱷᱟᱹᱛᱤᱨ ᱯᱟᱞᱮ ᱵᱚᱞᱚ ᱦᱮᱡ ᱞᱮᱱᱟᱭ᱾ ᱵᱟᱵᱟ, ᱵᱟᱹᱦᱩ ᱵᱤᱴᱤᱭᱟᱜ ᱥᱚᱱᱟ ᱨᱩᱯᱟᱹ ᱥᱟᱡᱽ ᱥᱟᱯᱟᱵ ᱠᱚ ᱠᱩᱢᱵᱽᱲᱩᱭᱟ ᱢᱮᱱᱛᱮ᱾ ᱵᱟᱵᱟ, ᱟᱪᱪᱷᱟ ᱴᱷᱤᱠ ᱜᱮᱭᱟ, ᱛᱟᱦᱮᱸ ᱫᱚ ᱚᱱᱟ ᱵᱮᱠᱟᱨ ᱠᱟᱛᱷᱟ ᱠᱚᱫᱚ ᱛᱟᱦᱮᱸ ᱫᱚ᱾ ᱦᱚᱧᱦᱟᱨᱤᱧ ᱜᱚ, ᱡᱟᱦᱟᱸᱭ ᱠᱚ ᱱᱚᱣᱟ ᱠᱚᱢᱟ ᱜᱨᱤᱴᱤᱥ ᱠᱟᱱᱟ᱾ ᱟᱢ ᱠᱤ ᱤᱧ ᱫᱩᱞᱟᱹᱲ ᱠᱟᱛᱮ, I love you? ᱟᱢ ᱠᱤ ᱤᱧ ᱥᱚᱦᱟᱜᱽ ᱢᱤᱨᱩ, I love you? ᱟᱢ ᱠᱤ ᱤᱧ ᱡᱤᱣᱤ ᱡᱩᱨᱤ, I love you? ᱛᱟᱦᱮᱸ ᱪᱟᱨᱮ ᱡᱩᱨᱤ ᱯᱟᱹᱨᱤ, ᱫᱚᱦᱚ ᱠᱟᱹᱧ ᱢᱮ ᱥᱟᱹᱨᱤ, I love you. Oh, I love you, I love you, I love you. ᱦᱚᱧᱦᱟᱨᱤᱧ ᱜᱚ, ᱱᱚᱜᱼᱚᱭ ᱟᱨ ᱢᱤᱫᱴᱟᱝ ᱪᱤᱴᱷᱤ᱾ ᱢᱟᱥᱮ ᱛᱚᱵᱮ᱾ ᱫᱩᱞᱟᱹᱲᱤᱭᱟᱹ ᱜᱟᱛᱮ, ᱤᱧ ᱡᱤᱣᱤ ᱨᱤᱱᱤᱡ ᱛᱟᱨᱟ ᱠᱮᱪᱟ, ᱟᱢ ᱜᱮᱥᱮᱢ ᱦᱤᱲᱤᱧ ᱠᱮᱫᱮᱭᱟ, ᱤᱧ ᱫᱩᱧ ᱩᱭᱦᱟᱹᱨᱮᱫ ᱢᱮ ᱜᱮᱭᱟ᱾ ᱤᱧ ᱦᱤᱲᱤᱧ ᱠᱟᱛᱮ ᱮᱴᱟᱜ ᱨᱮᱢ ᱡᱟᱶᱟᱭᱮᱱᱟ, ᱢᱮᱱᱠᱷᱟᱱ ᱤᱧ ᱫᱚ ᱡᱤᱵᱚᱱ ᱨᱮ ᱛᱤᱥ ᱨᱮᱦᱚᱸ ᱵᱟᱹᱧ ᱦᱤᱲᱤᱧ ᱫᱟᱲᱮᱭᱟᱢᱟ᱾ ᱤᱧᱟᱹᱜ ᱚᱱᱛᱚᱨ ᱢᱚᱱᱮ ᱡᱤᱣᱤ ᱥᱮᱸᱜᱮᱞ ᱫᱷᱚᱨᱟᱣ ᱠᱟᱛᱮ ᱟᱢ ᱴᱷᱮᱱ ᱡᱟᱶᱟᱭ ᱡᱩᱛᱟᱹ ᱛᱩᱞᱩᱡ ᱥᱩᱠ ᱨᱮᱢ ᱛᱟᱦᱮᱱᱟ ᱢᱚᱱᱮᱭᱮᱫᱼᱟ, ᱢᱮᱱᱠᱷᱟᱱ ᱵᱟᱝᱟ, ᱟᱢ ᱫᱚ ᱤᱧᱟᱹᱜ ᱥᱩᱨ ᱫᱚ ᱵᱟᱹᱧ ᱛᱟᱦᱮᱸ ᱦᱚᱪᱚ ᱟᱢᱟ᱾ ᱱᱚᱣᱟ ᱤᱧᱟᱹᱜ ᱛᱟᱨᱟ ᱠᱮᱪᱟ ᱡᱚᱨᱚᱱ ᱡᱤᱣᱤ ᱨᱮᱱᱟᱜ ᱵᱟᱫᱞᱟᱧ ᱦᱟᱛᱟᱣᱟ, ᱵᱟᱫᱞᱟ᱾ ᱤᱧ ᱜᱮ ᱟᱢᱤᱡ ᱚᱵᱷᱟᱜᱽᱭᱚ ᱫᱩᱞᱟᱹᱲ᱾ ᱱᱚᱜᱼᱚ ᱯᱩᱠᱷᱨᱤᱭᱮᱱᱟ ᱱᱚᱰᱮ᱾ ᱟᱫᱚ ᱠᱚᱭ ᱱᱚᱛᱮ ᱵᱮᱥ ᱴᱷᱤᱠ ᱢᱮᱫ ᱯᱟᱥᱱᱟᱣ ᱠᱚ ᱠᱚᱭ ᱴᱷᱤᱠᱟᱹᱭ ᱢᱮ, ᱱᱚᱣᱟ ᱨᱮ ᱪᱮᱫ ᱚᱞ ᱟᱠᱟᱱᱟ? ᱟᱨᱮ ᱞᱟᱹᱭ ᱛᱟᱵᱚᱱ ᱞᱚᱜᱚᱱ, ᱱᱚᱣᱟ ᱯᱟᱦᱟᱲ ᱨᱮ ᱪᱮᱫ ᱚᱞ ᱟᱠᱟᱱᱟ? ᱦᱮᱸ? ᱥᱟᱹᱨᱤ ᱠᱟᱛᱷᱟᱧ ᱞᱟᱹᱭᱟ, ᱩᱱᱤ ᱦᱚᱲ ᱫᱚ ᱵᱟᱹᱧ ᱪᱤᱱᱦᱟᱹᱣ ᱠᱟᱫᱮᱭᱟ, ᱟᱨ ᱪᱮᱫ ᱠᱷᱟᱹᱛᱤᱨ ᱦᱮᱡ ᱞᱮᱱᱟ ᱚᱱᱟ ᱦᱚᱸ ᱵᱟᱹᱧ ᱵᱟᱲᱟᱭᱟ᱾ ᱤᱧ ᱵᱟᱹᱧ ᱵᱟᱲᱟᱭ ᱠᱟᱫᱟ, ᱩᱱᱤ ᱦᱚᱲ ᱫᱚ ᱵᱟᱹᱧ ᱪᱤᱱᱦᱟᱹᱣ ᱠᱟᱫᱮᱭᱟ, ᱵᱟᱹᱧ ᱪᱤᱱᱦᱟᱹᱣ ᱠᱟᱫᱮᱭᱟ᱾ ᱟᱢᱤᱧ ᱯᱟᱹᱛᱭᱟᱹᱣᱟᱢᱟ ᱟᱨᱦᱚᱸ? ᱵᱟᱝ, ᱵᱟᱝ, ᱟᱨᱦᱚᱸ ᱟᱢᱤᱧ ᱯᱟᱹᱛᱭᱟᱹᱣᱟᱢᱟ? ᱩᱱᱟᱹᱜ ᱡᱩᱫᱤ ᱱᱚᱣᱟ ᱞᱟᱵᱷ ᱞᱮᱴᱟᱨ, ᱱᱚᱣᱟ ᱠᱚ ᱪᱮᱫ ᱠᱷᱟᱹᱛᱤᱨ ᱟᱹᱜᱩ ᱛᱚᱨᱟ ᱞᱮᱭᱟ? ᱦᱟᱭ! ᱟᱹᱰᱤ ᱡᱚᱛᱚ ᱠᱟᱛᱷᱟ ᱞᱟᱹᱭ ᱢᱮ, ᱩᱱᱤ ᱦᱚᱲ ᱫᱚ ᱚᱠᱚᱭ ᱠᱟᱱᱟ? ᱞᱚᱜᱚᱱ ᱞᱟᱹᱭ ᱢᱮ, ᱩᱱᱤ ᱦᱚᱲ ᱫᱚ ᱚᱠᱚᱭ ᱠᱟᱱᱟ? ᱚ, ᱞᱚᱜᱚᱱ ᱞᱟᱹᱭ ᱦᱚᱫ ᱢᱮ᱾ ᱤᱧ ᱫᱚ ᱪᱮᱫ ᱦᱚᱸ ᱵᱟᱹᱧ ᱞᱟᱹᱭ ᱫᱟᱲᱮᱭᱟᱜᱼᱟ, ᱪᱮᱫ ᱦᱚᱸ ᱵᱟᱹᱧ ᱞᱟᱹᱭ ᱫᱟᱲᱮᱭᱟᱜᱼᱟ, ᱤᱧ ᱫᱚ ᱪᱮᱫ ᱦᱚᱸ ᱵᱟᱹᱧ ᱞᱟᱹᱭ ᱫᱟᱲᱮᱭᱟᱜᱼᱟ, ᱵᱟᱹᱧ ᱞᱟᱹᱭ ᱫᱟᱲᱮᱭᱟᱜᱼᱟ᱾ ᱵᱟᱹᱦᱩᱭᱳ, ᱞᱟᱹᱭ ᱢᱮ ᱫᱟᱹᱭ᱾ ᱡᱩᱫᱤ ᱪᱮᱫ ᱦᱚᱸ ᱵᱟᱹᱵᱤᱱ ᱵᱟᱲᱟᱭᱟ, ᱛᱚᱵᱮ ᱪᱮᱫ ᱠᱷᱟᱹᱛᱤᱨ ᱟᱹᱵᱤᱱ ᱨᱩᱢ ᱵᱷᱤᱛᱤᱨ ᱛᱮ ᱵᱚᱞᱚ ᱞᱮᱱᱟ? ᱞᱟᱹᱭ ᱵᱤᱱ, ᱩᱱᱤ ᱦᱚᱲ ᱫᱚ ᱚᱠᱚᱭ ᱠᱟᱱᱟ? ᱞᱟᱹᱭ ᱵᱤᱱ᱾ ᱞᱟᱹᱭ ᱢᱮ ᱫᱟᱹᱭ, ᱩᱱᱤ ᱦᱚᱲ ᱫᱚ ᱚᱠᱚᱭ ᱠᱟᱱᱟᱭ? ᱥᱟᱹᱨᱤ ᱠᱟᱛᱷᱟ ᱞᱟᱹᱭ ᱢᱮ ᱦᱤᱞᱤ, ᱩᱱᱤ ᱦᱚᱲ ᱫᱚ ᱚᱠᱚᱭ ᱠᱟᱱᱟ? ᱟᱨ ᱪᱮᱫ ᱠᱷᱟᱹᱛᱤᱨ ᱱᱚᱰᱮ ᱦᱮᱡ ᱞᱮᱱ ᱛᱟᱦᱮᱸ ᱫᱚ? ᱤᱧ ᱫᱚ ᱵᱟᱹᱧ ᱵᱟᱲᱟᱭᱟ ᱪᱮᱫ ᱦᱚᱸ᱾ ᱞᱟᱹᱭ ᱢᱮ ᱫᱟᱹᱭ, ᱩᱱᱤ ᱦᱚᱲ ᱫᱚ ᱪᱮᱫ ᱠᱷᱟᱹᱛᱤᱨ ᱟᱢ ᱴᱷᱮᱱ ᱦᱮᱡ ᱞᱮᱱ ᱛᱟᱦᱮᱸ ᱫᱚ? ᱚᱦᱚ! ᱟᱨᱮ ᱞᱚᱜᱚᱱ ᱞᱚᱜᱚᱱ ᱩᱱᱤ ᱦᱚᱲ ᱫᱚ ᱚᱠᱚᱭ ᱠᱟᱱᱟ? ᱤᱧᱟᱹᱜ ᱵᱚᱦᱚᱜ ᱟᱞᱚᱢ ᱨᱟᱲᱮᱡ ᱛᱤᱧᱟ᱾ ᱟᱨ ᱵᱟᱝᱠᱷᱟᱱ ᱯᱷᱟᱹᱜᱩᱱ! ᱵᱟᱝᱟ ᱯᱷᱟᱹᱜᱩᱱ ᱫᱟᱫᱟ, ᱱᱚᱣᱟ ᱵᱮᱠᱟᱨ ᱠᱟᱛᱷᱟ ᱤᱫᱤ ᱠᱟᱛᱮ ᱵᱚᱦᱚᱜ ᱟᱞᱚᱢ ᱞᱚᱞᱚᱭ ᱛᱟᱢᱟ᱾ ᱚᱲᱟᱜ ᱨᱮ ᱯᱮᱲᱟ ᱯᱟᱹᱲᱦᱟᱹ ᱢᱮᱱᱟᱜ ᱠᱚᱜᱮᱭᱟ, ᱩᱱᱠᱩ ᱠᱚ ᱵᱤᱫᱟᱹᱭ ᱪᱟᱵᱟ ᱞᱮᱠᱚ ᱜᱮ, ᱤᱱᱟᱹ ᱛᱟᱭᱚᱢ ᱱᱚᱣᱟ ᱠᱟᱛᱷᱟ ᱫᱚ ᱜᱟᱯᱟ ᱥᱮᱛᱟᱜ ᱵᱚ ᱯᱷᱟᱭᱥᱟᱞᱟᱭᱟ᱾ ᱵᱟᱵᱟ, ᱤᱧᱟᱹᱜ ᱚᱱᱩᱢᱟᱱ ᱦᱩᱭᱩᱜ ᱠᱟᱱᱟ, ᱱᱩᱱᱟᱹᱜ ᱠᱩᱪᱩᱞ ᱢᱩᱴᱩᱞ ᱦᱚᱲ ᱵᱷᱤᱛᱤᱨ ᱠᱷᱚᱱ ᱩᱱᱤ ᱦᱚᱲ ᱫᱚ ᱵᱟᱭ ᱯᱩᱪᱩᱡ ᱯᱟᱨᱚᱢ ᱠᱚᱜᱼᱟ᱾ ᱱᱚᱣᱟ ᱚᱲᱟᱜ ᱵᱷᱤᱛᱤᱨ ᱜᱮ ᱚᱠᱟ ᱨᱮᱪᱚ ᱢᱮᱱᱟᱭ ᱜᱮᱭᱟ᱾ ᱯᱷᱟᱹᱜᱩᱱ! ᱵᱟᱵᱟ! ᱫᱚ ᱪᱟᱞᱟᱜ ᱢᱮ! ᱜᱮᱴ ᱨᱮ ᱥᱤᱠᱩᱨᱤᱴᱤ ᱠᱚ ᱞᱟᱹᱭ ᱦᱚᱴᱚ ᱠᱟᱜ ᱢᱮ᱾